ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱱᱚᱞᱤᱭᱟᱹ ᱠᱚᱣᱟᱜ ᱵᱟᱦᱱᱟ ᱧᱩᱛᱩᱢ ᱟᱨ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱱᱟᱨᱟᱭᱚᱱ ᱥᱚᱨᱮᱱᱟᱜ ᱵᱟᱦᱱᱟ ᱧᱩᱛᱩᱢ ᱫᱚ ᱛᱚᱲᱮ ᱥᱩᱛᱟᱹᱢ, ᱥᱟᱨᱚᱫᱟ ᱯᱨᱚᱥᱟᱫᱽ ᱠᱤᱥᱠᱩᱣᱟᱜ ᱵᱟᱦᱱᱟ ᱧᱩᱛᱩᱢ ᱫᱚ ᱴᱚᱴᱠᱚ ᱢᱚᱞᱚᱝ ᱟᱨ ᱯᱟᱛᱟᱝ ᱥᱩᱨᱟᱹᱭ᱾ ᱚᱢᱨᱤᱛ ᱦᱟᱸᱥᱫᱟᱣᱟᱜ ᱵᱟᱦᱱᱟ ᱧᱩᱛᱩᱢ ᱫᱚ ᱫᱟᱵᱟᱱᱚᱞ ᱦᱟᱸᱥᱫᱟ, ᱢᱟᱱᱤᱠ ᱪᱟᱸᱫᱽ ᱦᱟᱸᱥᱫᱟᱣᱟᱜ ᱵᱟᱦᱱᱟ ᱧᱩᱛᱩᱢ ᱠᱟᱨᱟᱢ ᱰᱟᱹᱨ, ᱨᱟᱢᱠᱤᱥᱚᱱ ᱢᱩᱨᱢᱩ ᱥᱮᱫᱟᱭ ᱥᱨᱤᱡᱚᱞ, ᱡᱚᱞᱮᱥᱥᱚᱨ ᱥᱚᱨᱮᱱ ᱡᱚᱥ ᱥᱟᱶᱛᱟᱞ, ᱢᱚᱫᱚᱱ ᱢᱳᱦᱚᱱ ᱢᱩᱨᱢᱩ ᱞᱟᱝᱛᱤᱛᱤ, ᱥᱚᱧᱡᱚᱭ ᱥᱚᱨᱮᱱ ᱢᱟᱥᱴᱟᱨ ᱫᱟ, ᱫᱟᱥᱚᱨᱚᱛᱷᱤ ᱢᱟᱹᱡᱷᱤ ᱥᱮᱸᱜᱮᱞ ᱢᱟᱨᱢᱟᱨ, ᱢᱚᱜᱚᱱ ᱢᱩᱨᱢᱩ ᱟᱫᱤᱛᱛᱚ ᱢᱤᱛᱨᱚ ᱥᱟᱱᱛᱟᱞᱤ᱾ ᱨᱟᱢᱫᱷᱚᱱ ᱦᱮᱢᱵᱨᱚᱢᱟᱜ ᱵᱟᱦᱱᱟ ᱧᱩᱛᱩᱢ ᱫᱚ ᱧᱩᱦᱩᱢ ᱦᱮᱢᱵᱨᱚᱢ, ᱨᱟᱢᱮᱥᱥᱚᱨ ᱢᱩᱨᱢᱩᱣᱟᱜ ᱫᱚ ᱟᱹᱫᱤᱢ ᱥᱟᱱᱛᱟᱲ, ᱥᱚᱯᱚᱱ ᱠᱩᱢᱟᱨ ᱯᱨᱟᱢᱟᱱᱤᱠᱟᱜ ᱫᱚ ᱠᱩᱠᱢᱩ ᱠᱩᱦᱩ, ᱴᱩᱨᱤᱭᱟᱹ ᱪᱟᱸᱫᱽ ᱵᱟᱥᱠᱮᱭᱟᱜ ᱵᱟᱦᱱᱟ ᱧᱩᱛᱩᱢ ᱛᱟᱨᱟᱥᱤᱧ ᱵᱟᱥᱠᱮ, ᱵᱟᱨᱚᱱ ᱵᱟᱥᱠᱮᱭᱟᱜ ᱵᱟᱦᱱᱟ ᱧᱩᱛᱩᱢ ᱨᱟᱹᱛᱪᱚᱨᱟ, ᱵᱟᱥᱩᱫᱮᱵ ᱦᱟᱸᱥᱫᱟ ᱥᱟᱹᱨᱤ ᱫᱷᱚᱨᱚᱢ ᱦᱟᱸᱥᱫᱟ, ᱥᱩᱯᱨᱚᱠᱟᱥ ᱢᱩᱨᱢᱩ ᱯᱟᱨᱥᱟᱞ ᱢᱩᱨᱢᱩ, ᱯᱚᱨᱤᱢᱚᱞ ᱦᱮᱢᱵᱨᱚᱢᱟᱜ ᱵᱟᱦᱱᱟ ᱧᱩᱛᱩᱢ ᱢᱟᱨᱥᱟᱞ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩᱣᱟᱜ ᱵᱟᱦᱱᱟ ᱧᱩᱛᱩᱢ ᱠᱷᱮᱨᱣᱟᱞ ᱵᱟᱹᱭᱥᱟᱹ ᱥᱮ ᱱᱤᱨᱩᱯᱚᱢᱟ ᱢᱩᱨᱢᱩ, ᱠᱟᱞᱤᱯᱚᱫᱚ ᱥᱚᱨᱮᱱᱟᱜ ᱵᱟᱦᱱᱟ ᱧᱩᱛᱩᱢ ᱠᱷᱮᱨᱣᱟᱞ ᱥᱚᱨᱮᱱ, ᱡᱚᱜᱚᱱᱱᱟᱛᱷ ᱥᱚᱨᱮᱱᱟᱜ ᱵᱟᱦᱱᱟ ᱧᱩᱛᱩᱢ ᱠᱟᱡᱚᱞᱤ ᱥᱚᱨᱮᱱ, ᱵᱳᱭᱫᱚᱱᱟᱛᱷ ᱥᱚᱨᱮᱱᱟᱜ ᱠᱟᱹᱥᱟᱹᱭ ᱠᱩᱣᱟᱹᱨᱤ᱾ ᱪᱳᱣᱫᱷᱩᱨᱤ ᱦᱟᱸᱥᱫᱟᱣᱟᱜ ᱵᱟᱦᱱᱟ ᱧᱩᱛᱩᱢ ᱵᱤᱡᱽᱨᱟ ᱦᱟᱸᱥᱫᱟ, ᱜᱩᱨᱩᱯᱚᱫᱚ ᱦᱟᱸᱥᱫᱟᱣᱟᱜ ᱵᱟᱦᱱᱟ ᱧᱩᱛᱩᱢ ᱥᱚᱥᱚ, ᱪᱚᱱᱰᱤᱪᱚᱨᱚᱱ ᱠᱤᱥᱠᱩᱣᱟᱜ ᱵᱟᱦᱱᱟ ᱧᱩᱛᱩᱢ ᱞᱮᱴᱮ ᱥᱤᱝ, ᱜᱩᱨᱩᱫᱟᱥ ᱢᱩᱨᱢᱩᱣᱟᱜ ᱵᱟᱦᱱᱟ ᱧᱩᱛᱩᱢ ᱠᱚᱭᱢᱟ ᱡᱩᱜᱤ, ᱵᱟᱹᱵᱩᱞᱟᱞ ᱢᱩᱨᱢᱩᱣᱟᱜ ᱫᱚ ᱟᱹᱫᱤᱵᱟᱹᱥᱤ, ᱞᱚᱠᱠᱷᱤᱱᱟᱨᱟᱭᱚᱱ ᱢᱩᱨᱢᱩᱣᱟᱜ ᱫᱚ ᱯᱟᱱᱤᱨ ᱯᱤᱭᱳ, ᱨᱚᱧᱡᱤᱛ ᱠᱩᱢᱟᱨ ᱢᱩᱨᱢᱩᱣᱟᱜ ᱫᱚ ᱥᱟᱱᱛᱟᱲ, ᱥᱩᱥᱤᱞ ᱦᱮᱢᱵᱨᱚᱢᱟᱜ ᱵᱟᱦᱱᱟ ᱧᱩᱛᱩᱢ ᱫᱚ ᱥᱤᱵᱤᱞ ᱥᱟᱨᱡᱚᱢ, ᱰᱩᱱᱰᱟᱹ ᱥᱚᱨᱮᱱᱟᱜ ᱵᱟᱦᱱᱟ ᱧᱩᱛᱩᱢ ᱫᱚ ᱥᱤᱯᱟᱵᱤ᱾ ᱠᱩᱠᱞᱤ, ᱥᱟᱶᱛᱟᱞ ᱵᱤᱫᱽᱨᱳᱦᱚ ᱥᱮ ᱦᱩᱞ ᱫᱚ ᱛᱤᱥ ᱦᱩᱭ ᱞᱮᱱᱟ? ᱛᱮᱞᱟ, 1855 ᱠᱷᱚᱱ 56 ᱥᱟᱞ ᱨᱮ᱾ ᱚᱠᱚᱭᱟᱜ ᱟᱹᱭᱩᱨ ᱛᱮ ᱦᱩᱞ ᱦᱩᱭ ᱞᱮᱱᱟ? ᱛᱮᱞᱟ, ᱥᱤᱫᱷᱩ ᱠᱟᱹᱱᱦᱩ ᱛᱟᱹᱠᱤᱱᱟᱜ ᱟᱹᱭᱩᱨ ᱛᱮ᱾ ᱥᱤᱫᱷᱩ ᱠᱟᱹᱱᱦᱩ ᱛᱟᱹᱠᱤᱱ ᱨᱮᱱ ᱟᱯᱟᱛᱟᱜ ᱧᱩᱛᱩᱢ ᱫᱚ ᱪᱮᱫ? ᱢᱟᱱᱚᱛᱟᱱ ᱪᱩᱱᱟᱨᱟᱢ ᱢᱩᱨᱢᱩ᱾ ᱛᱤᱱᱟᱹᱜ ᱥᱟᱞ ᱨᱮ ᱛᱤᱞᱠᱟᱹ ᱢᱩᱨᱢᱩᱣᱟᱜ ᱯᱷᱟᱹᱥᱤ ᱦᱩᱭ ᱞᱮᱱᱟ? ᱛᱮᱞᱟ, 1785 ᱥᱟᱞ ᱨᱮ᱾ ᱠᱩᱠᱞᱤ, ᱛᱤᱱᱟᱹᱜ ᱥᱟᱞ ᱨᱮ ᱛᱤᱞᱠᱟᱹ ᱢᱩᱨᱢᱩᱭ ᱞᱟᱹᱲᱦᱟᱹᱭ ᱞᱮᱫᱟ? ᱛᱮᱞᱟ, 1784 ᱠᱷᱚᱱ 85 ᱥᱟᱞ ᱨᱮ᱾ ᱛᱤᱞᱠᱟᱹ ᱢᱩᱨᱢᱩᱣᱟᱜ ᱡᱟᱱᱟᱢ ᱥᱟᱞ ᱫᱚ ᱛᱤᱥ? ᱛᱮᱞᱟ, 11 ᱯᱷᱮᱵᱽᱨᱩᱣᱟᱨᱤ 1750 ᱥᱟᱞ᱾ ᱛᱤᱞᱠᱟᱹ ᱨᱮᱱ ᱟᱯᱟᱛᱟᱜ ᱧᱩᱛᱩᱢ ᱫᱚ ᱪᱮᱫ? ᱛᱮᱞᱟ, ᱥᱩᱱᱫᱽᱨᱟ ᱢᱩᱨᱢᱩ ᱟᱨ ᱮᱸᱜᱟᱭᱤᱡ ᱥᱩᱢᱤ ᱢᱩᱨᱢᱩ᱾ ᱢᱚᱦᱮᱥᱞᱟᱞ ᱫᱚᱛᱛᱚ ᱚᱠᱟ ᱛᱷᱟᱱᱟ ᱨᱮᱱ ᱫᱟᱨᱚᱜᱟᱭ ᱛᱟᱦᱮᱸ ᱠᱟᱱᱟ? ᱛᱮᱞᱟ, ᱫᱤᱜᱷᱤ ᱛᱷᱟᱱᱟ ᱨᱮᱱ ᱫᱟᱨᱚᱜᱟᱭ ᱛᱟᱦᱮᱸ ᱠᱟᱱᱟ᱾ ᱫᱟᱢ ᱤᱠᱳ ᱫᱚ ᱚᱠᱟ ᱨᱚᱲ? ᱛᱮᱞᱟ, ᱩᱨᱫᱩ ᱨᱚᱲ᱾ ᱥᱤᱫᱷᱩ ᱠᱟᱹᱱᱦᱩ ᱛᱟᱠᱚ ᱛᱤᱱᱟᱹᱜ ᱵᱚᱭᱦᱟ ᱠᱚ ᱛᱟᱦᱮᱸ ᱠᱟᱱᱟ? ᱥᱤᱫᱷᱩ, ᱠᱟᱹᱱᱦᱩ, ᱪᱟᱸᱫᱽ, ᱵᱷᱳᱭᱨᱳᱵ ᱯᱩᱱ ᱵᱚᱭᱦᱟ ᱟᱨ ᱵᱟᱨᱭᱟ ᱢᱤᱥᱨᱟ ᱡᱷᱟᱱᱳ ᱟᱨ ᱥᱩᱞᱟ᱾ ᱵᱤᱨᱥᱟ ᱢᱩᱱᱰᱟ ᱨᱮᱱ ᱮᱸᱜᱟ ᱟᱯᱟᱛᱟᱜ ᱧᱩᱛᱩᱢ ᱪᱮᱫ? ᱟᱯᱟᱛ ᱧᱩᱛᱩᱢ ᱥᱩᱜᱟᱱᱟ ᱢᱩᱱᱰᱟ ᱟᱨ ᱮᱸᱜᱟᱛ ᱠᱟᱨᱢᱤ ᱢᱩᱱᱰᱟ᱾ ᱱᱮᱠᱥᱴ ᱠᱩᱠᱞᱤ, ᱵᱤᱨᱥᱟ ᱛᱟᱠᱚ ᱛᱤᱱᱟᱹᱜ ᱵᱚᱭᱦᱟ ᱠᱚ ᱛᱟᱦᱮᱸ ᱠᱟᱱᱟ? ᱛᱮᱞᱟ, ᱵᱚᱭᱦᱟ ᱫᱚ ᱯᱮ ᱦᱚᱲ, ᱠᱩᱢᱛᱟ, ᱠᱩᱱᱩ ᱟᱨ ᱵᱤᱨᱥᱟ, ᱟᱨ ᱢᱤᱥᱨᱟ ᱫᱚ ᱫᱟᱥᱠᱤ, ᱪᱚᱢᱯᱟ᱾ ᱵᱤᱨᱥᱟ ᱚᱠᱟᱨᱮ ᱯᱟᱲᱦᱟᱣ ᱞᱮᱱᱟ? ᱛᱮᱞᱟ, ᱵᱚᱨᱡᱩ ᱢᱤᱥᱚᱱ ᱨᱮ ᱟᱨ ᱚᱱᱟ ᱛᱟᱭᱚᱢ ᱪᱟᱭᱵᱟᱥᱟ ᱨᱮ᱾ ᱥᱤᱫᱷᱩ ᱠᱟᱹᱱᱦᱩ ᱛᱟᱹᱠᱤᱱᱟᱜ ᱚᱲᱟᱜ ᱫᱚ ᱚᱠᱟᱨᱮ? ᱛᱮᱞᱟ, ᱵᱷᱚᱜᱽᱱᱟᱰᱤᱦᱤ ᱨᱮ᱾ ᱟᱥᱚᱞ ᱚᱲᱟᱜ ᱫᱚ ᱥᱤᱢᱚᱞᱡᱚᱲᱟ᱾ ᱥᱟᱱᱛᱟᱲ ᱠᱚ ᱚᱠᱟ ᱫᱤᱥᱚᱢ ᱠᱚᱨᱮ ᱠᱚ ᱰᱷᱤᱯᱩ ᱞᱮᱫ ᱠᱚᱣᱟ? ᱛᱮᱞᱟ, ᱟᱥᱟᱢ, ᱵᱟᱨᱢᱟ ᱢᱩᱞᱩᱠ ᱠᱚᱨᱮ᱾ ᱚᱠᱚᱭ ᱵᱟᱨᱭᱟ ᱛᱤᱨᱞᱟᱹ ᱦᱚᱯᱚᱱ ᱦᱩᱞ ᱨᱮᱠᱤᱱ ᱥᱮᱞᱮᱫ ᱞᱮᱱᱟ? ᱨᱩᱠᱱᱤ ᱟᱨ ᱰᱷᱩᱠᱱᱤ᱾ ᱤᱱᱟᱹ ᱛᱟᱭᱚᱢ ᱥᱚᱦᱤᱫ ᱠᱷᱩᱫᱤᱨᱟᱢ ᱵᱚᱥᱩ ᱨᱮᱱ ᱜᱚᱲᱚᱛᱮᱱ ᱫᱚ ᱚᱠᱚᱭ ᱥᱟᱱᱛᱟᱲᱮ ᱛᱟᱦᱮᱸ ᱠᱟᱱᱟ? ᱛᱮᱞᱟ, ᱵᱷᱟᱞᱩᱠ ᱵᱤᱸᱫᱟᱹ ᱨᱮᱱ ᱰᱚᱢᱚᱱ ᱦᱮᱢᱵᱨᱚᱢ᱾ ᱛᱤᱥ ᱠᱷᱚᱱ ᱯᱚᱥᱪᱤᱢ ᱵᱟᱝᱞᱟ ᱥᱚᱨᱠᱟᱨ ᱦᱩᱞ ᱢᱟᱦᱟᱭ ᱵᱟᱛᱟᱣ ᱞᱮᱫᱟ? ᱛᱮᱞᱟ, 1984 ᱥᱟᱞ ᱨᱮᱱᱟᱜ 30 ᱡᱩᱱ ᱠᱷᱚᱱ᱾ ᱪᱤᱞᱤᱢᱤᱞᱤ ᱫᱚ ᱚᱠᱚᱭᱮ ᱛᱟᱦᱮᱸ ᱠᱟᱱᱟ? ᱛᱮᱞᱟ, ᱠᱞᱤᱵᱞᱮᱱᱰ ᱥᱟᱦᱮᱵᱽ ᱫᱚ ᱟᱹᱫᱤᱵᱟᱹᱥᱤ ᱠᱚ ᱪᱤᱞᱤᱢᱤᱞᱤ ᱥᱟᱦᱮᱵᱽ ᱠᱚ ᱢᱮᱛᱟᱭ ᱛᱟᱦᱮᱸᱫ᱾ ᱠᱳᱞ ᱧᱩᱛᱩᱢᱟᱱ ᱟᱹᱫᱤᱵᱟᱹᱥᱤᱭᱟᱜ ᱞᱟᱹᱲᱦᱟᱹᱭ ᱫᱚ ᱛᱤᱥ? ᱛᱮᱞᱟ, 1831 ᱠᱷᱚᱱ 32 ᱥᱟᱞ ᱨᱮ ᱦᱩᱭ ᱞᱮᱱᱟ᱾ ᱤᱱᱟᱹ ᱛᱟᱭᱚᱢ ᱵᱤᱨᱥᱟ ᱢᱩᱱᱰᱟ ᱛᱤᱥᱮ ᱡᱟᱱᱟᱢ ᱞᱮᱱᱟ? ᱛᱮᱞᱟ, 1875 ᱥᱟᱞ ᱨᱮ ᱡᱟᱱᱟᱢ᱾ ᱠᱩᱠᱞᱤ, ᱵᱤᱨᱥᱟ ᱢᱩᱱᱰᱟ ᱛᱤᱥᱮ ᱜᱩᱨ ᱞᱮᱱᱟ? ᱛᱮᱞᱟ, 1900 ᱥᱟᱞ ᱨᱮᱱᱟᱜ 9 ᱡᱩᱱ ᱨᱟᱸᱪᱤ ᱡᱤᱦᱚᱞᱠᱷᱟᱱᱟ ᱨᱮ᱾ ᱥᱟᱱᱛᱟᱲ ᱴᱷᱟᱹᱠᱨᱟᱹᱱ ᱫᱚ ᱚᱠᱚᱭ ᱢᱮᱛᱟ ᱠᱚᱣᱟ? ᱛᱮᱞᱟ, 1855 ᱥᱟᱞ ᱨᱮ ᱡᱟᱦᱟᱸ ᱥᱟᱱᱛᱟᱲ ᱦᱩᱞ ᱦᱩᱭ ᱞᱮᱱᱟ, ᱚᱱᱟ ᱨᱮ ᱡᱟᱦᱟᱸᱭ ᱥᱟᱱᱛᱟᱲ ᱛᱤᱨᱞᱟᱹ ᱦᱚᱯᱚᱱ ᱞᱟᱹᱲᱦᱟᱹᱭ ᱨᱮᱠᱚ ᱥᱮᱞᱮᱫ ᱞᱮᱱᱟ, ᱩᱱᱠᱩ ᱜᱮᱠᱚ ᱢᱮᱛᱟ ᱠᱚ ᱠᱟᱱᱟ ᱥᱟᱱᱛᱟᱲ ᱴᱷᱟᱹᱠᱨᱟᱹᱱ ᱫᱚ᱾ ᱢᱮᱲᱤ ᱟᱱᱫᱳᱞᱚᱱ ᱨᱮᱱ ᱵᱤᱨ ᱵᱟᱭᱟᱨ ᱠᱚᱫᱚ ᱚᱠᱚᱭ? ᱛᱮᱞᱟ, ᱠᱚᱝᱠᱟ ᱢᱟᱹᱡᱷᱤ, ᱠᱟᱞᱤᱭᱟ ᱢᱟᱦᱟᱛᱚ, ᱨᱟᱢᱮᱥᱣᱚᱨ ᱥᱤᱝ ᱮᱢᱟᱱ ᱠᱚ᱾ ᱚᱠᱚᱭ ᱯᱳᱭᱞᱳ ᱟᱞᱟᱫᱟ ᱡᱷᱟᱲᱠᱷᱚᱸᱰ ᱯᱚᱱᱚᱛ ᱨᱮᱭᱟᱜ ᱠᱟᱛᱷᱟᱭ ᱢᱮᱱ ᱞᱮᱫᱟ? ᱛᱮᱞᱟ, ᱢᱟᱱᱚᱛᱟᱱ ᱡᱚᱭᱯᱟᱞ ᱥᱤᱝ 1954 ᱥᱟᱞ ᱨᱮ ᱱᱚᱣᱟ ᱠᱟᱛᱷᱟᱭ ᱢᱮᱱ ᱟᱠᱟᱫᱟ᱾ ᱠᱩᱠᱞᱤ, ᱵᱷᱟᱨᱚᱛ ᱫᱤᱥᱚᱢ ᱨᱮ ᱚᱠᱟᱨᱮ ᱯᱳᱭᱞᱳ ᱛᱤᱞᱠᱟᱹ ᱢᱟᱹᱡᱷᱤᱭᱟᱜ ᱫᱷᱤᱨᱤ ᱛᱷᱟᱯᱚᱱ ᱞᱮᱱᱟ? ᱛᱮᱞᱟ, ᱵᱷᱟᱜᱚᱞᱯᱩᱨ ᱪᱚᱠ ᱨᱮ 18/8/1947 ᱥᱟᱞ ᱨᱮ᱾ ᱪᱟᱸᱫᱟᱱ ᱯᱨᱮᱥ ᱫᱚ ᱛᱤᱥ ᱛᱷᱟᱯᱚᱱ ᱞᱮᱱᱟ? ᱛᱮᱞᱟ, 1943 ᱥᱟᱞ ᱨᱮ᱾ ᱱᱟᱨᱟᱭᱚᱱ ᱟᱨ ᱴᱤᱨᱠᱩ ᱨᱮᱱ ᱟᱯᱟᱛᱟᱜ ᱧᱩᱛᱩᱢ ᱫᱚ ᱪᱮᱫ? ᱛᱮᱞᱟ, ᱥᱤᱫᱷᱩ ᱢᱩᱨᱢᱩ᱾ ᱛᱤᱥ ᱠᱷᱚᱱ ᱠᱳᱞᱠᱟᱛᱟ ᱫᱩᱨᱚᱫᱚᱨᱥᱚᱱ ᱥᱟᱱᱛᱟᱲᱤ ᱯᱨᱳᱜᱨᱟᱢ ᱪᱟᱞᱟᱜ ᱠᱟᱱᱟ? ᱛᱮᱞᱟ, 1997 ᱥᱟᱞ ᱨᱮᱱᱟᱜ 12 ᱟᱜᱚᱥᱴ ᱠᱷᱚᱱ ᱪᱟᱞᱟᱜ ᱠᱟᱱᱟ᱾ ᱛᱤᱞᱠᱟᱹ ᱢᱟᱹᱡᱷᱤ ᱛᱤᱥ ᱢᱤᱥᱴᱟᱨ ᱚᱜᱟᱥᱴ ᱠᱞᱤᱵᱷᱞᱮᱱᱰ ᱥᱟᱦᱮᱵ ᱮ ᱛᱩᱧ ᱜᱚᱡ ᱞᱮᱫᱮᱭᱟ? ᱛᱮᱞᱟ, 13 ᱡᱟᱱᱩᱣᱟᱨᱤ 1784 ᱥᱟᱞ ᱨᱮ᱾ ᱠᱩᱠᱞᱤ, ᱵᱤᱨ ᱫᱤᱥᱚᱢ ᱫᱚ ᱛᱤᱥ ᱛᱮᱭᱟᱨ ᱞᱮᱱᱟ? ᱛᱮᱞᱟ, 1800 ᱥᱟᱞ ᱨᱮ᱾ ᱵᱟᱨᱭᱟ ᱜᱟᱱ ᱢᱩᱱᱰᱟ ᱵᱤᱨ ᱵᱟᱱᱴᱟ ᱠᱚᱫᱚ ᱪᱤᱞᱤ ᱠᱚ? ᱛᱮᱞᱟ, ᱵᱤᱨᱥᱟ ᱢᱩᱱᱰᱟ, ᱜᱚᱭᱟ ᱢᱩᱱᱰᱟ, ᱥᱩᱭ ᱢᱩᱱᱰᱟ᱾ ᱵᱮᱱᱟᱜᱟᱲᱤᱭᱟ ᱢᱤᱥᱚᱱ ᱯᱨᱮᱥ ᱛᱤᱥ ᱛᱷᱟᱯᱚᱱ ᱞᱮᱱᱟ? ᱛᱮᱞᱟ, 1867 ᱥᱟᱞ ᱨᱮ᱾ ᱥᱟᱱᱛᱟᱲ ᱥᱟᱶᱦᱮᱫ ᱨᱮᱱᱟᱜ ᱱᱟᱜᱟᱢ ᱡᱩᱜᱽ ᱫᱚ ᱛᱤᱱᱟᱹᱜ ᱦᱟᱹᱴᱤᱧᱟ? ᱛᱮᱞᱟ, ᱯᱮ ᱦᱟᱹᱴᱤᱧᱟ᱾ ᱥᱟᱱᱛᱟᱲ ᱯᱟᱨᱜᱟᱱᱟ ᱫᱚ ᱛᱤᱥ ᱪᱷᱟᱹᱴᱭᱟᱹᱨ ᱞᱮᱱᱟ? ᱛᱮᱞᱟ, 1856 ᱥᱟᱞ ᱨᱮ᱾ ᱵᱮᱱᱟᱜᱟᱲᱤᱭᱟ ᱢᱤᱥᱚᱱ ᱯᱨᱮᱥ ᱛᱤᱥ ᱵᱮᱨᱮᱫ ᱞᱮᱱᱟ? 1867 ᱥᱟᱞ ᱨᱮ ᱱᱚᱣᱟ ᱫᱚ ᱵᱮᱨᱮᱫ ᱞᱮᱱᱟ᱾ ᱱᱮᱠᱥᱴ ᱠᱩᱠᱞᱤ, ᱢᱤᱥᱚᱱᱟᱨᱤ ᱠᱚ ᱵᱷᱟᱨᱚᱛ ᱫᱤᱥᱚᱢ ᱨᱮ ᱦᱮᱡ ᱠᱟᱛᱮ ᱪᱮᱫ ᱪᱮᱫ ᱢᱤᱥᱚᱱ ᱠᱚ ᱛᱷᱟᱯᱚᱱ ᱞᱮᱫᱟ? ᱛᱮᱞᱟ, ᱯᱳᱭᱞᱳ ᱛᱮ ᱥᱟᱨᱮᱝᱜᱟ ᱢᱤᱥᱚᱱ, ᱯᱩᱠᱷᱩᱨᱤᱭᱟᱹ ᱢᱤᱥᱚᱱ, ᱛᱟᱞᱡᱷᱟᱨᱤ ᱢᱤᱥᱚᱱ, ᱵᱮᱱᱟᱜᱟᱲᱤᱭᱟ ᱢᱤᱥᱚᱱ, ᱵᱷᱤᱢᱯᱩᱨ ᱢᱤᱥᱚᱱ, ᱢᱮᱫᱽᱱᱤᱯᱩᱨ ᱢᱤᱥᱚᱱ ᱟᱨ ᱡᱚᱞᱮᱥᱥᱚᱨ ᱢᱤᱥᱚᱱ ᱠᱚ ᱛᱷᱟᱯᱚᱱ ᱞᱮᱫᱟ᱾ ᱦᱚᱲ ᱚᱵᱚᱛᱟᱨ ᱥᱮ ᱟᱹᱫᱤ ᱡᱩᱜᱽ ᱢᱟᱲᱟᱝ ᱨᱮ ᱚᱠᱟ ᱥᱟᱱᱛᱟᱲᱤ ᱯᱩᱛᱷᱤ ᱠᱚ ᱪᱷᱟᱯᱟ ᱥᱚᱫᱚᱨ ᱞᱮᱱᱟ? ᱛᱮᱞᱟ, ᱨᱮᱵᱷᱟᱨᱮᱱᱰ ᱡᱮᱨᱮᱢᱤᱭᱟ ᱯᱷᱤᱞᱤᱯᱥ ᱟᱜ ᱥᱟᱱᱛᱟᱲᱤ ᱥᱮᱨᱮᱧ 1845 ᱥᱟᱞ ᱨᱮ ᱪᱷᱟᱯᱟ ᱞᱮᱱᱟ᱾ ᱯᱩᱛᱷᱤ ᱟᱨ ᱥᱟᱱᱛᱟᱲᱤ ᱵᱷᱟᱥᱟ ᱥᱤᱠᱠᱷᱟ, ᱟᱨ ᱱᱚᱣᱟ ᱫᱚ ᱪᱷᱟᱯᱟ ᱞᱮᱱᱟ 1850 ᱥᱟᱞ ᱨᱮ᱾ ᱟᱨ An Introduction to the Santali Language, ᱱᱚᱣᱟ ᱫᱚ ᱪᱷᱟᱯᱟ ᱞᱮᱱᱟ 1952 ᱥᱟᱞ ᱨᱮ᱾ ᱫᱷᱤᱨᱮᱱᱫᱨᱚᱱᱟᱛᱷ ᱵᱟᱥᱠᱮᱭᱟᱜ ᱠᱟᱛᱷᱟ ᱞᱮᱠᱟᱛᱮ ᱥᱮᱨᱮᱧ ᱫᱚ ᱛᱤᱱ ᱞᱮᱠᱟᱱᱟ? ᱛᱮᱞᱟ, ᱥᱮᱨᱮᱧ ᱫᱚ ᱯᱮ ᱞᱮᱠᱟᱱᱟ, ᱡᱮᱞᱮᱠᱟ, ᱯᱳᱭᱞᱳ ᱛᱮ ᱫᱷᱚᱨᱚᱢ ᱨᱮᱱᱟᱜ ᱦᱚᱲ ᱥᱮᱨᱮᱧ, ᱫᱚᱥᱟᱨ ᱫᱚ ᱥᱟᱶᱛᱟ ᱨᱮᱱᱟᱜ ᱦᱚᱲ ᱥᱮᱨᱮᱧ ᱟᱨ ᱫᱩᱞᱟᱹᱲ ᱟᱱᱟᱜ ᱦᱚᱲ ᱥᱮᱨᱮᱧ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱚᱱᱟ ᱵᱷᱤᱰᱤᱭᱳ ᱨᱮ ᱟᱭᱢᱟ ᱜᱟᱱ ᱠᱚᱥᱪᱮᱱ ᱮᱱᱥᱟᱨ ᱵᱚᱱ ᱜᱟᱞᱚᱪᱟ᱾ ᱛᱟᱦᱞᱮ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾